ᱡᱚᱛᱚ ᱠᱷᱚᱱ ᱢᱟᱲᱟᱝ ᱨᱮ ᱥᱟᱱᱟᱢ ᱠᱚ ᱤᱧ ᱥᱮᱫ ᱠᱷᱚᱱ ᱡᱤᱥᱩ ᱢᱟᱨᱟᱝ ᱡᱚᱦᱟᱨ᱾ ᱟᱨ ᱟᱥᱟᱭᱟᱹᱧ ᱯᱟᱥᱮᱡ ᱟᱯᱮ ᱥᱟᱱᱟᱢ ᱠᱚ ᱱᱟᱯᱟᱭ ᱜᱮ ᱢᱮᱱᱟᱜ ᱯᱮᱭᱟ᱾ ᱟᱨ ᱱᱤᱭᱟᱹ ᱦᱟᱹᱞᱤ ᱤᱧ ᱦᱚᱸ ᱟᱯᱮ ᱠᱚᱣᱟᱜ ᱫᱟᱭᱟ ᱫᱩᱞᱟᱹᱲ, ᱟᱯᱮ ᱠᱚ ᱠᱚᱭᱚᱜ ᱥᱚᱜ ᱛᱮ ᱱᱟᱯᱟᱭ ᱜᱮ ᱢᱤᱱᱟᱹᱧᱟ᱾ ᱛᱚᱵᱮ ᱫᱩᱞᱟᱹᱲᱤᱭᱟᱹ ᱠᱚ, ᱛᱮᱦᱮᱧᱟᱜ ᱵᱷᱤᱰᱤᱭᱳ ᱨᱮ ᱛᱚᱵᱚᱱ ᱜᱟᱯᱟᱞ ᱢᱟᱨᱟᱣᱟ ᱜᱩᱯᱤ ᱠᱚ ᱵᱤᱥᱚᱭ ᱛᱮ, ᱟᱨ ᱜᱩᱯᱤ ᱠᱚᱣᱟᱜ ᱢᱤᱫ ᱵᱟᱨ ᱡᱤᱭᱚᱱ ᱠᱚ ᱵᱤᱥᱚᱭ ᱛᱮ᱾ ᱟᱨ ᱵᱟᱲᱟᱭ ᱜᱮᱭᱟᱵᱚᱱ, ᱜᱩᱯᱤ ᱠᱚᱫᱚ ᱵᱷᱤᱰᱤ ᱠᱚ ᱜᱩᱯᱤ ᱠᱚᱣᱟ᱾ ᱟᱨ ᱟᱵᱚ ᱱᱤᱛᱚᱜ ᱵᱚᱱ ᱧᱮᱞ ᱞᱮᱠᱷᱟᱱ ᱟᱹᱛᱩ ᱥᱚᱢᱟᱡᱽ ᱠᱚᱨᱮ ᱰᱟᱝᱨᱟ ᱜᱩᱯᱤ, ᱠᱟᱰᱟ ᱜᱩᱯᱤ, ᱵᱷᱤᱰᱤ ᱜᱩᱯᱤ, ᱢᱮᱨᱚᱢ ᱜᱩᱯᱤ᱾ ᱛᱚ ᱟᱵᱚ ᱛᱮᱦᱮᱧ ᱫᱚ ᱵᱷᱤᱰᱤ ᱜᱩᱯᱤ ᱵᱤᱥᱚᱭ ᱛᱮᱵᱚᱱ ᱜᱟᱯᱟᱞ ᱢᱟᱨᱟᱣᱟ᱾ ᱡᱮᱱᱮᱵᱟ ᱟᱹᱰᱤ ᱫᱤᱱ ᱵᱚᱱ ᱫᱤᱥᱟᱹᱭᱟ ᱥᱮ ᱱᱮᱛᱟᱨ ᱦᱚᱸ ᱢᱚᱦᱟᱨᱟᱥᱴᱨᱚ ᱥᱮᱫ ᱞᱮᱠᱟᱛᱮ, ᱦᱟᱨᱤᱭᱟᱱᱟ, ᱜᱩᱡᱽᱨᱟᱴ ᱥᱮᱫ ᱞᱮᱠᱟ ᱛᱮᱫᱚ ᱵᱷᱤᱰᱤ ᱠᱚ ᱜᱩᱯᱤᱭᱮᱫ ᱠᱚᱣᱟ᱾ ᱟᱨ ᱟᱭᱢᱟ ᱰᱷᱮᱨ ᱰᱷᱮᱨ ᱵᱷᱤᱰᱤ ᱠᱚ ᱛᱟᱦᱮᱱ ᱠᱟᱱ ᱛᱟᱠᱚᱣᱟ᱾ ᱟᱨ ᱚᱱᱛᱮ ᱧᱮᱞ ᱵᱟᱲᱟ ᱟᱠᱟᱫ ᱠᱚᱣᱟᱹᱧ, ᱵᱷᱤᱰᱤ ᱜᱩᱯᱤ ᱠᱚᱫᱚ ᱞᱟᱦᱟ ᱨᱮᱠᱚ ᱛᱟᱦᱮᱱᱟ ᱟᱨ ᱛᱟᱭᱱᱚᱢ ᱨᱮ ᱵᱷᱤᱰᱤ ᱠᱚᱠᱚ ᱛᱟᱦᱮᱱᱟ᱾ ᱵᱷᱤᱰᱤ ᱠᱚᱫᱚ ᱛᱟᱭᱚᱢ ᱛᱟᱭᱚᱢ ᱛᱮᱠᱚ ᱥᱮᱱᱚᱜᱼᱟ, ᱜᱩᱯᱤ ᱛᱟᱭᱚᱢ ᱛᱟᱭᱚᱢ ᱛᱮ, ᱜᱩᱯᱤᱭᱤᱡ ᱫᱚ ᱵᱷᱤᱰᱤ ᱠᱚᱭ ᱟᱹᱭᱩᱨ ᱠᱚᱣᱟ ᱟᱨ ᱵᱷᱤᱰᱤ ᱫᱚ ᱛᱟᱭᱚᱢ ᱛᱟᱭᱚᱢ ᱛᱮ ᱟᱹᱰᱤ ᱢᱚᱡᱽ ᱠᱚ ᱥᱮᱱᱚᱜᱼᱟ᱾ ᱟᱫᱚ ᱟᱹᱰᱤ ᱢᱚᱡᱽ ᱠᱚ ᱧᱮᱞᱚᱜᱼᱟ᱾ ᱚᱱᱠᱟ ᱜᱨᱩᱯ ᱨᱮᱢ ᱧᱮᱞ ᱞᱮᱠᱚ ᱠᱷᱟᱡ ᱮᱠᱟᱞ ᱜᱟᱫᱮᱞ ᱜᱟᱫᱮᱞ ᱵᱷᱤᱰᱤ ᱩᱱᱤ ᱠᱚ ᱯᱟᱸᱡᱟ ᱤᱫᱤᱭᱮᱭᱟ, ᱚᱱᱠᱟ ᱧᱮᱞᱚᱜ ᱟᱠᱚ᱾ ᱟᱨ ᱥᱟᱹᱨᱤᱜᱮ ᱩᱱᱠᱩ ᱜᱩᱯᱤ ᱠᱚᱣᱟᱜ ᱡᱤᱭᱚᱱ ᱵᱚᱱ ᱧᱮᱞ ᱞᱮᱠᱷᱟᱱ ᱟᱹᱰᱤᱜᱮ, ᱟᱹᱰᱤ ᱦᱟᱨᱚᱱ ᱜᱮᱭᱟ, ᱟᱹᱰᱤ ᱠᱚᱥᱴᱚ ᱜᱮᱭᱟ᱾ ᱟᱨ ᱩᱱᱠᱩᱣᱟᱜ ᱵᱚᱱ ᱯᱟᱲᱦᱟᱣ ᱵᱟᱲᱟ ᱞᱮᱠᱷᱟᱱ, ᱩᱱᱠᱩᱣᱟᱜ ᱡᱤᱭᱚᱱ ᱠᱚ ᱛᱷᱚᱲᱟ ᱵᱚᱱ ᱦᱩᱫᱤᱥ ᱞᱮᱱᱠᱷᱟᱱ ᱥᱮ ᱵᱚᱱ ᱵᱷᱟᱵᱽᱱᱟ ᱵᱟᱲᱟ ᱞᱮᱱᱠᱷᱟᱱ, ᱥᱟᱹᱨᱤᱜᱮ ᱟᱹᱰᱤ ᱫᱩᱠ, ᱟᱹᱰᱤ ᱠᱚᱥᱴᱚ ᱥᱮᱞᱮᱫ ᱛᱮ ᱩᱱᱠᱩ ᱟᱠᱚᱨᱮᱱ ᱵᱷᱤᱰᱤ ᱠᱚ ᱜᱩᱯᱤᱭᱮᱫ ᱠᱚᱣᱟ ᱥᱮ ᱢᱟᱹᱞᱤᱠ ᱨᱮᱱ ᱵᱷᱤᱰᱤ ᱠᱚ ᱜᱩᱯᱤᱭᱮᱫ ᱠᱚᱣᱟ᱾ ᱵᱩᱨᱩ ᱠᱚᱨᱮ ᱠᱚ ᱤᱫᱤ ᱠᱚᱣᱟ, ᱜᱟᱡᱟᱲ ᱠᱚᱨᱮ, ᱵᱤᱨ ᱠᱚᱨᱮ ᱠᱚ ᱤᱫᱤ ᱠᱚᱣᱟ᱾ ᱟᱨ ᱚᱠᱟ ᱠᱚᱨᱮ ᱢᱚᱡᱽ ᱢᱚᱡᱽ ᱜᱷᱟᱥ ᱢᱮᱱᱟᱜᱼᱟ, ᱚᱱᱟ ᱜᱷᱟᱥ ᱠᱚᱠᱚ ᱧᱮᱞ ᱟᱹᱨᱤ ᱵᱟᱸᱫᱤ ᱴᱷᱤᱠ ᱠᱟᱜᱼᱟ ᱞᱟᱦᱟᱨᱮ, ᱟᱨ ᱚᱱᱟ ᱠᱚᱨᱮ ᱟᱠᱚᱨᱮᱱ ᱵᱷᱤᱰᱤ ᱠᱚ ᱤᱫᱤ ᱠᱚᱣᱟ᱾ ᱟᱨ ᱚᱠᱟ ᱠᱚᱨᱮ ᱫᱚ ᱫᱟᱜ ᱠᱚ ᱵᱷᱤᱰᱤ ᱢᱚᱡᱽ ᱠᱚ ᱧᱩ ᱧᱟᱢ ᱫᱟᱲᱮᱭᱟᱜ, ᱚᱱᱠᱟᱱ ᱡᱟᱭᱜᱟ ᱨᱮ ᱵᱷᱤᱰᱤ ᱠᱚᱠᱚ ᱤᱫᱤ ᱠᱚᱣᱟ᱾ ᱜᱩᱯᱤᱭᱟᱜ ᱟᱥᱚᱞ ᱩᱫᱽᱫᱮᱥᱥᱚ ᱫᱚ ᱱᱚᱣᱟ ᱠᱟᱱ ᱜᱮᱭᱟ, ᱡᱮᱢᱚᱱ ᱢᱟᱹᱞᱤᱠ ᱨᱮᱱ ᱵᱷᱤᱰᱤ ᱠᱚ ᱢᱚᱡᱽ ᱢᱚᱡᱽ ᱴᱷᱟᱹᱭ ᱨᱮ ᱜᱩᱯᱤ ᱠᱚ ᱟᱨ ᱢᱚᱡᱽ ᱢᱚᱡᱽ ᱜᱷᱟᱥ ᱠᱚ ᱡᱚᱢ, ᱟᱨ ᱢᱚᱡᱽ ᱢᱚᱡᱽ ᱜᱷᱟᱥ ᱠᱚ ᱡᱚᱢ ᱞᱮᱨᱮ ᱥᱮ ᱢᱚᱡᱽ ᱢᱚᱡᱽ ᱫᱟᱜ ᱠᱚ ᱧᱩ ᱞᱮᱨᱮ ᱩᱱᱠᱩᱣᱟᱜ ᱦᱚᱲᱢᱚ ᱰᱟᱴ ᱢᱚᱡᱽ ᱛᱟᱜᱽᱲᱟ ᱦᱩᱭᱩᱜ ᱛᱟᱠᱚ ᱟᱨ ᱵᱷᱤᱰᱤ ᱦᱚᱸ ᱢᱚᱡᱽ ᱢᱚᱡᱽ ᱠᱚ ᱦᱩᱭᱩᱜ, ᱚᱱᱟ ᱢᱚᱱᱮ ᱡᱚᱝᱟᱜ ᱛᱟᱦᱮᱱ ᱛᱟᱠᱚᱣᱟ᱾ ᱡᱮᱢᱚᱱ ᱵᱷᱤᱰᱤ ᱠᱚ ᱡᱟᱦᱟᱱ ᱠᱚᱥᱴᱚ ᱠᱚᱨᱮ ᱵᱟᱠᱚ ᱯᱟᱲᱟᱜ, ᱚᱱᱟ ᱦᱩᱫᱤᱥ ᱡᱚᱝ ᱨᱮ ᱜᱩᱯᱤ ᱫᱚᱭ ᱛᱟᱦᱮᱱᱟ᱾ ᱟᱨ ᱚᱱᱠᱟ ᱜᱮ ᱠᱩᱨᱩᱢᱩᱴᱩ ᱠᱚᱣᱟ᱾ ᱟᱨ ᱵᱚᱱ ᱵᱟᱲᱟᱭᱟ ᱥᱟᱶ ᱥᱟᱶᱛᱮ ᱡᱮᱱᱮᱵᱟ ᱵᱤᱨ ᱜᱟᱡᱟᱲ ᱨᱮ ᱡᱩᱫᱤ ᱟᱡᱨᱮᱱ ᱵᱷᱤᱰᱤ ᱠᱚᱭ ᱤᱫᱤ ᱟᱠᱟᱫ ᱠᱚ ᱠᱷᱟᱱ, ᱵᱤᱨ ᱜᱟᱡᱟᱲ ᱨᱮᱫᱚ ᱟᱹᱰᱤ ᱢᱩᱥᱠᱤᱞ ᱧᱚᱜ ᱜᱮᱭᱟ᱾ ᱵᱟᱱᱟ, ᱛᱟᱹᱨᱩᱵ ᱟᱨ ᱟᱭᱢᱟ ᱞᱮᱠᱟᱱ ᱡᱤᱣᱤ ᱡᱟᱱᱣᱟᱨ ᱠᱚ ᱢᱮᱱᱟᱜ ᱠᱚᱣᱟ, ᱥᱮ ᱩᱱᱠᱩ ᱠᱚ ᱴᱷᱮᱱ ᱠᱷᱚᱡ ᱦᱚᱸ ᱜᱩᱯᱤ ᱫᱚ ᱟᱡᱨᱮᱱ ᱵᱷᱤᱰᱤ ᱠᱚ ᱵᱟᱧᱪᱟᱣ ᱠᱚ ᱡᱟᱹᱨᱩᱲ ᱠᱟᱱ ᱛᱟᱭᱟ᱾ ᱟᱨᱮ ᱵᱟᱧᱪᱟᱣ ᱠᱚᱣᱟ, ᱡᱮᱢᱚᱱ ᱢᱚᱡᱽ ᱢᱚᱡᱽ ᱜᱷᱟᱥ ᱛᱮᱠᱚ ᱡᱚᱢ ᱵᱤ ᱟᱨ ᱦᱚᱲᱢᱚ ᱠᱚ ᱢᱚᱡᱽ ᱥᱮ ᱤᱛᱤᱞᱟᱱ ᱠᱚᱠᱚ ᱦᱩᱭᱩᱜ, ᱚᱱᱟ ᱞᱟᱹᱜᱤᱫ ᱛᱮ᱾ ᱟᱹᱰᱤ ᱦᱟᱨᱚᱱ ᱜᱮᱭᱟ, ᱟᱹᱰᱤ ᱠᱚᱥᱴᱚ ᱜᱮᱭᱟ ᱜᱩᱯᱤᱭᱟᱜ ᱡᱤᱭᱚᱱ᱾ ᱵᱤᱨ ᱜᱟᱡᱟᱲ ᱨᱮ ᱥᱚᱢᱚᱭ ᱨᱮ ᱫᱷᱟᱹᱨᱛᱤ ᱠᱩᱞ ᱥᱟᱞᱟᱜ ᱦᱚᱸ ᱞᱟᱹᱲᱦᱟᱹᱭ ᱡᱟᱹᱨᱩᱲᱟ, ᱡᱟᱱᱣᱟᱨ ᱠᱚ ᱥᱟᱶ ᱦᱚᱸ ᱞᱟᱹᱲᱦᱟᱹᱭ ᱡᱟᱹᱨᱩᱲᱟ, ᱩᱱᱠᱩ ᱠᱚ ᱛᱤᱸᱜᱩ ᱫᱟᱨᱟᱢ ᱠᱚ ᱡᱟᱹᱨᱩᱲᱟ᱾ ᱟᱨ ᱥᱟᱶᱛᱮ ᱵᱚᱱ ᱧᱮᱞᱟ, ᱢᱚᱡᱽ ᱛᱮ ᱡᱩᱫᱤ ᱩᱱᱠᱩ ᱡᱟᱦᱟᱱᱟᱜ ᱡᱚᱢᱟᱜ ᱠᱚ ᱵᱟᱠᱚ ᱧᱟᱢ ᱞᱮᱠᱷᱟᱱ, ᱜᱩᱯᱤ ᱫᱚ ᱟᱹᱰᱤ ᱦᱟᱨᱚᱱ ᱠᱚᱥᱴᱚ ᱛᱮ ᱩᱱᱠᱩ ᱞᱟᱹᱜᱤᱫ ᱡᱚᱢᱟᱜ ᱠᱚᱭ ᱡᱚᱜᱟᱲᱟ, ᱥᱮ ᱜᱷᱟᱥ ᱠᱚᱭ ᱜᱮᱫ ᱟᱹᱜᱩᱭᱟ, ᱫᱟᱜ ᱠᱚᱭ ᱮᱢᱟ ᱠᱚᱣᱟ, ᱟᱨ ᱡᱟᱦᱟᱸ ᱛᱤᱱᱟᱹᱜ ᱜᱮ ᱨᱟᱱ ᱠᱚ ᱩᱱᱠᱩ ᱮᱢᱟ ᱠᱚ ᱡᱟᱹᱨᱩᱲᱟ, ᱚᱱᱟ ᱠᱚᱭ ᱮᱢᱟ ᱠᱚᱣᱟ᱾ ᱢᱟᱱᱮ ᱥᱤᱧ ᱧᱤᱫᱟᱹ ᱩᱱᱠᱩ ᱞᱟᱹᱜᱤᱫ ᱮ ᱠᱚᱥᱴᱚᱜᱼᱟ ᱟᱨ ᱮ ᱦᱟᱨᱚᱱᱚᱜᱼᱟ ᱛᱮ, ᱡᱮᱢᱚᱱ ᱵᱷᱤᱰᱤ ᱠᱚ ᱢᱚᱡᱽ ᱠᱚ ᱦᱩᱭᱩᱜ, ᱟᱨ ᱢᱚᱡᱽ ᱠᱚ ᱦᱩᱭ ᱞᱮᱱᱠᱷᱟᱱ ᱢᱟᱹᱞᱤᱠ ᱦᱚᱸᱭ ᱠᱩᱥᱤᱜᱼᱟ, ᱟᱨ ᱢᱟᱹᱞᱤᱠ ᱮ ᱠᱩᱥᱤ ᱞᱮᱱᱠᱷᱟᱱ ᱢᱟᱹᱞᱤᱠ ᱫᱚ ᱩᱱᱤ ᱜᱩᱯᱤᱭᱮ ᱥᱟᱨᱦᱟᱣᱮᱭᱟ᱾ ᱛᱚ ᱥᱟᱹᱨᱤᱜᱮ ᱚᱱᱛᱮ ᱦᱚᱸᱧ ᱧᱮᱞ ᱵᱟᱲᱟ ᱟᱠᱟᱫ ᱠᱚᱣᱟ ᱢᱚᱦᱟᱨᱟᱥᱴᱨᱚ ᱥᱮᱫ, ᱟᱹᱰᱤ ᱜᱟᱫᱮᱞ ᱜᱟᱫᱮᱞ ᱵᱷᱤᱰᱤ ᱠᱚ ᱛᱟᱦᱮᱱᱟ ᱟᱨ ᱜᱩᱯᱤᱭᱮ ᱛᱟᱦᱮᱱᱟ᱾ ᱟᱨ ᱩᱱᱠᱩ ᱵᱷᱤᱰᱤ ᱫᱚ ᱩᱱᱤ ᱜᱩᱯᱤᱭᱮ ᱟᱥᱮᱱ ᱵᱟᱲᱟ ᱠᱚᱣᱟ, ᱫᱤᱱ ᱢᱟᱱᱮ ᱟᱥᱮᱱ ᱠᱚᱣᱟ ᱟᱨ ᱢᱚᱡᱽ ᱢᱚᱡᱽ ᱴᱷᱟᱹᱭ ᱨᱮ ᱩᱱᱠᱩ ᱠᱚᱭ ᱟᱹᱛᱤᱧᱮᱫ ᱠᱚᱣᱟ᱾ ᱱᱤᱛᱚᱜ ᱵᱚᱱ ᱧᱮᱞ ᱞᱮᱠᱷᱟᱱ ᱫᱩᱞᱟᱹᱲᱤᱭᱟᱹ ᱠᱚ, ᱛᱮᱦᱮᱧ ᱤᱧ ᱞᱟᱹᱭ ᱨᱮᱭᱟᱜ ᱢᱚᱛᱞᱚᱵ ᱫᱚ ᱱᱚᱣᱟ ᱠᱟᱱ ᱛᱤᱧᱟᱹ, ᱡᱮᱱᱮᱵᱟ ᱛᱮᱦᱮᱧ ᱟᱵᱚᱣᱟᱜ ᱠᱟᱞᱤᱥᱤᱭᱟ ᱠᱚᱨᱮ, ᱟᱵᱚᱣᱟᱜ ᱢᱟᱱᱰᱤᱨ ᱠᱚᱨᱮ, ᱡᱚᱛᱚ ᱠᱟᱞᱤᱥᱤᱭᱟ ᱨᱮᱜᱮ, ᱡᱚᱛᱚ ᱢᱟᱱᱰᱤᱨ ᱨᱮᱜᱮ ᱢᱤᱫᱴᱮᱱ ᱜᱩᱯᱤᱭᱤᱡ ᱫᱚ ᱢᱮᱱᱟᱭᱟ᱾ ᱜᱩᱯᱤᱭᱤᱡ ᱫᱚ ᱟᱵᱚ ᱱᱤᱭᱟᱹ ᱠᱚ ᱚᱠᱛᱮ ᱨᱮ, ᱱᱤᱭᱟᱹ ᱠᱚ ᱡᱩᱜᱽ ᱨᱮ ᱯᱟᱥᱴᱚᱨ ᱢᱮᱱᱛᱮ ᱵᱚᱱ ᱢᱮᱛᱟᱭ ᱠᱟᱱᱟ᱾ ᱟᱨ ᱛᱤᱱᱟᱹᱜ ᱟᱵᱚ ᱵᱤᱥᱣᱟᱹᱥᱤ ᱵᱚᱱ ᱛᱟᱦᱮᱱ ᱠᱟᱱ ᱢᱟᱱᱰᱤᱨ ᱨᱮ, ᱟᱵᱚ ᱠᱚᱫᱚ ᱵᱷᱤᱰᱤ ᱢᱮᱱᱛᱮ ᱵᱚᱱ ᱧᱩᱢᱩᱜᱚᱜ ᱠᱟᱱᱟ᱾ ᱟᱨ ᱟᱵᱚ ᱠᱚᱨᱮᱱ ᱜᱩᱯᱤᱭᱤᱡ ᱫᱚ ᱯᱟᱥᱴᱚᱨ ᱠᱟᱱᱟᱭ᱾ ᱥᱟᱹᱨᱤᱜᱮ ᱯᱟᱥᱴᱚᱨ ᱡᱮᱱᱮᱵᱟ ᱟᱵᱚ ᱵᱚᱱ ᱵᱟᱰᱟᱭ ᱫᱟᱲᱮ ᱟᱠᱚᱣᱟ, ᱛᱤᱱᱟᱹᱜ ᱦᱟᱨᱚᱱ, ᱛᱤᱱᱟᱹᱜ ᱠᱚᱥᱴᱚ ᱛᱮ ᱟᱠᱚ ᱠᱚᱨᱮᱱ ᱵᱷᱤᱰᱤ ᱠᱚ ᱥᱮ ᱟᱵᱚ ᱠᱚ ᱢᱟᱱᱰᱤᱨ ᱨᱮᱱ ᱵᱤᱥᱣᱟᱹᱥᱤ ᱠᱚ ᱟᱵᱚ ᱠᱚ ᱪᱮᱫ ᱵᱚᱱ ᱠᱟᱱᱟ, ᱛᱤᱱᱟᱹᱜ ᱦᱟᱨᱚᱱ ᱛᱮ ᱟᱵᱚ ᱠᱚ ᱠᱩᱨᱩᱢᱩᱴᱩ ᱵᱚᱱ ᱠᱟᱱᱟ, ᱛᱤᱱᱟᱹᱜ ᱦᱟᱨᱚᱱ ᱛᱮ ᱟᱵᱚ ᱠᱚ ᱵᱩᱡᱷᱟᱹᱣ ᱵᱚᱱ ᱠᱟᱱᱟ᱾ ᱡᱟᱭᱜᱟ ᱡᱟᱭᱜᱟ ᱛᱮ ᱟᱹᱰᱤ ᱡᱷᱟᱹᱞ ᱡᱷᱟᱹᱞ ᱠᱷᱚᱱ ᱯᱟᱥᱴᱚᱨ ᱦᱮᱡ ᱠᱟᱛᱮ ᱟᱵᱚ ᱠᱚ ᱪᱮᱫ ᱦᱚᱴᱚ ᱵᱚᱱᱟ, ᱟᱵᱚ ᱠᱚ ᱠᱚᱭ ᱡᱚᱝ ᱦᱚᱴᱚ ᱵᱚᱱᱟ᱾ ᱟᱨ ᱡᱩᱫᱤᱢ ᱯᱷᱳᱱᱟᱭ ᱠᱷᱟᱱ ᱡᱟᱦᱟᱸ ᱛᱤᱱ ᱨᱮᱜᱮ ᱡᱮ, "ᱯᱟᱥᱴᱚᱨ, ᱟᱹᱰᱤ ᱚᱥᱩᱵᱤᱫᱷᱟ ᱨᱮ ᱢᱤᱱᱟᱹᱧᱟ, ᱡᱟᱦᱟᱸ ᱞᱮᱠᱟ ᱛᱮᱜᱮ ᱦᱤᱡᱩᱜ ᱢᱮ", ᱛᱚᱵᱮ ᱩᱱᱤ ᱡᱟᱦᱟᱸ ᱛᱤᱱᱟᱹᱜ ᱠᱟᱹᱢᱤ ᱢᱮᱱᱟᱜ ᱛᱟᱭᱟ ᱟᱭᱟᱜ ᱚᱲᱟᱜ ᱨᱮ, ᱮᱱᱦᱚᱸ ᱚᱱᱟ ᱠᱟᱹᱢᱤ ᱵᱟᱹᱜᱤ ᱠᱟᱛᱮ ᱟᱢ ᱴᱷᱮᱱᱮ ᱦᱤᱡᱩᱜᱼᱟ ᱟᱨ ᱟᱢᱮ ᱥᱚᱦᱚᱱ ᱦᱚᱴᱚ ᱠᱟᱢᱟ ᱥᱮ ᱟᱢ ᱞᱟᱹᱜᱤᱫ ᱠᱚᱭ ᱡᱚᱝ ᱦᱚᱴᱚ ᱠᱟᱜᱼᱟ ᱤᱥᱚᱨ ᱴᱷᱮᱱ᱾ ᱟᱨ ᱟᱢᱮ ᱜᱚᱲᱚ ᱟᱢᱟ, ᱥᱚᱦᱚᱫ ᱢᱮᱭᱟᱭ, ᱩᱛᱥᱟᱦᱤᱛ ᱢᱮᱭᱟᱭ᱾ ᱩᱱᱤᱭᱟᱜ ᱜᱷᱟᱨᱚᱸᱡᱽ ᱨᱮ ᱡᱩᱫᱤ ᱨᱩᱣᱟᱹ ᱦᱟᱹᱥᱩ ᱢᱮᱱᱟᱜ ᱨᱮᱦᱚᱸ, ᱫᱩᱠ ᱵᱷᱟᱵᱽᱱᱟ ᱠᱚ ᱢᱮᱱᱟᱜ ᱨᱮᱦᱚᱸ, ᱚᱱᱟ ᱠᱚ ᱵᱟᱹᱜᱤ ᱠᱟᱛᱮ ᱩᱱᱤ ᱡᱩᱫᱤ ᱟᱢᱮᱢ ᱦᱚᱦᱚᱣᱟᱭ ᱠᱟᱱ ᱠᱷᱟᱱ, ᱟᱢ ᱴᱷᱮᱱ ᱩᱱᱤ ᱦᱤᱡᱩᱜᱼᱟ ᱟᱨ ᱟᱢᱟᱜ ᱫᱩᱠ, ᱟᱢᱟᱜ ᱛᱟᱠᱞᱤᱯ ᱨᱮ ᱩᱱᱤ ᱟᱢᱮ ᱜᱚᱲᱚ ᱟᱢᱟ, ᱥᱚᱦᱚᱫ ᱢᱮᱭᱟᱭ, ᱠᱚᱭᱡᱚᱝ ᱛᱮᱭ ᱥᱚᱦᱚᱫ ᱢᱮᱭᱟ᱾ ᱥᱟᱹᱨᱤᱜᱮ ᱫᱩᱞᱟᱹᱲᱤᱭᱟᱹ ᱠᱚ, ᱢᱤᱢᱤᱫ ᱜᱩᱯᱤ ᱠᱚᱵᱚᱱ ᱧᱮᱞ ᱠᱚᱣᱟ, ᱟᱹᱰᱤ ᱦᱟᱨᱚᱱ ᱠᱚᱥᱴᱚ ᱛᱮ ᱟᱵᱚ ᱵᱷᱤᱲᱤ ᱠᱚᱠᱚ ᱪᱮᱫ ᱵᱚᱱ ᱠᱟᱱᱟ ᱥᱮ ᱠᱚ ᱵᱩᱡᱷᱟᱹᱣ ᱵᱚᱱ ᱠᱟᱱᱟ᱾ ᱢᱤᱢᱤᱫ ᱯᱟᱥᱴᱚᱨ ᱠᱚᱧ ᱧᱮᱞ ᱠᱟᱜ ᱠᱚᱣᱟ, ᱥᱟᱭᱠᱮᱞ ᱛᱮᱠᱚ ᱫᱟᱬᱟᱱᱟ᱾ ᱥᱟᱭᱠᱮᱞ ᱞᱮᱵᱮᱫ ᱫᱚ ᱵᱟᱝ ᱟᱞᱜᱟᱣᱟ, ᱟᱹᱰᱤ ᱦᱟᱨᱚᱱ ᱜᱮᱭᱟ, ᱟᱹᱰᱤ ᱠᱚᱥᱴᱚ ᱜᱮᱭᱟ᱾ ᱮᱱᱦᱚᱸ ᱪᱤᱠᱟᱹᱭᱟᱢ ᱮᱱᱛᱮᱫ, ᱵᱷᱤᱰᱤ ᱠᱚ ᱢᱮᱱᱟᱜ ᱠᱚᱛᱟᱭᱟ, ᱩᱱᱠᱩ ᱠᱚᱫᱚ ᱢᱚᱡᱽ ᱢᱚᱡᱽ ᱡᱚᱢ ᱮᱢᱟ ᱠᱚ ᱡᱟᱹᱨᱩᱲ, ᱫᱟᱜ ᱠᱚ ᱴᱟᱭᱤᱢ ᱵᱟᱭ ᱴᱟᱭᱤᱢ ᱮᱢᱟ ᱠᱚ ᱡᱟᱹᱨᱩᱲ᱾ ᱟᱨ ᱟᱥᱚᱞ ᱠᱟᱛᱷᱟ ᱫᱚ ᱱᱚᱣᱟ ᱠᱟᱱᱟ ᱡᱮ ᱩᱱᱤ ᱟᱡ ᱨᱮᱱ ᱵᱷᱤᱰᱤ ᱠᱚ ᱞᱟᱹᱜᱤᱫ ᱨᱮᱸᱜᱮᱡ ᱢᱮᱱᱟᱜ ᱛᱟᱭᱟ, ᱟᱡ ᱨᱮᱱ ᱵᱷᱤᱰᱤ ᱠᱚ ᱡᱚᱛᱚᱱ ᱠᱚ ᱞᱟᱹᱜᱤᱫ ᱠᱩᱨᱩᱢᱩᱴᱩ ᱢᱮᱱᱟᱜ ᱛᱟᱭᱟ, ᱥᱮ ᱟᱡ ᱨᱮᱱ ᱵᱷᱤᱰᱤ ᱠᱚ ᱩᱯᱚᱨ ᱛᱮ, ᱟᱡ ᱨᱮᱱ ᱵᱷᱤᱰᱤ ᱠᱚ ᱪᱮᱛᱟᱱ ᱨᱮ ᱫᱟᱭᱟ ᱢᱮᱱᱟᱜ ᱛᱟᱭᱟ, ᱫᱩᱞᱟᱹᱲ ᱢᱮᱱᱟᱜ ᱛᱟᱭᱟ᱾ ᱚᱱᱟᱛᱮ ᱡᱟᱦᱟᱸ ᱛᱤᱱᱟᱹᱜ ᱜᱮ ᱩᱱᱤ ᱠᱚᱥᱴᱚᱜ ᱥᱟᱭᱠᱮᱞ ᱞᱮᱵᱮᱫ, ᱮᱱᱦᱚᱸ ᱡᱟᱦᱟᱸ ᱞᱮᱠᱟ ᱜᱮ ᱚᱸᱰᱮ ᱥᱮᱱ ᱛᱤᱭᱟᱹᱜᱟ ᱟᱨ ᱩᱱᱤ ᱚᱠᱟᱴᱟᱜ ᱡᱟᱹᱨᱩᱲᱟᱭ ᱠᱟᱱ ᱚᱱᱟ ᱫᱚᱭ ᱮᱢᱟ ᱦᱚᱴᱚᱣᱟᱭᱟ᱾ ᱟᱨ ᱢᱤᱢᱤᱫ ᱯᱟᱥᱴᱚᱨ ᱠᱚᱧ ᱧᱮᱞ ᱟᱠᱟᱫ ᱠᱚᱣᱟ, ᱵᱟᱭᱤᱠ ᱢᱮᱱᱟᱜ ᱛᱟᱠᱚᱣᱟ, ᱩᱱᱠᱩ ᱦᱚᱸ ᱟᱹᱰᱤ ᱦᱟᱨᱚᱱ ᱠᱚᱥᱴᱚ ᱛᱮ, ᱟᱫᱚᱢ ᱠᱚ ᱯᱟᱥᱴᱚᱨ ᱵᱚᱱ ᱧᱮᱞ ᱠᱚᱣᱟ, ᱵᱟᱭᱤᱠ ᱢᱮᱱᱟᱜ ᱛᱟᱠᱚᱣᱟ, ᱢᱮᱱᱠᱷᱟᱱ ᱡᱟᱦᱟᱸ ᱞᱮᱠᱟᱱᱟᱜ ᱵᱟᱭᱤᱠ, ᱥᱮᱠᱮᱱᱰ ᱦᱮᱱᱰ ᱵᱟᱭᱤᱠ ᱛᱮᱠᱚ ᱫᱟᱬᱟ ᱵᱟᱲᱟᱭ ᱠᱟᱱᱟ᱾ ᱟᱫᱚᱢ ᱠᱚ ᱯᱟᱥᱴᱚᱨᱟᱜ ᱫᱚ ᱜᱟᱹᱰᱤ ᱨᱮᱭᱟᱜ ᱠᱟᱜᱚᱡᱽ ᱠᱚᱦᱚᱸ ᱚᱱᱟ ᱰᱮᱴ ᱯᱷᱮᱞ ᱜᱮ ᱛᱟᱦᱮᱱᱟ, ᱚᱱᱟ ᱨᱤᱱᱤᱣ ᱵᱟᱝ ᱛᱟᱦᱮᱱᱟ, ᱵᱤᱱ ᱨᱤᱱᱤᱣ ᱜᱮ ᱛᱟᱦᱮᱱᱟ᱾ ᱮᱱ ᱨᱮᱦᱚᱸ ᱟᱹᱰᱤ ᱦᱩᱸᱥᱤᱭᱟᱹᱨ ᱛᱮ ᱯᱩᱞᱤᱥ ᱴᱷᱮᱡ ᱠᱷᱚᱱ ᱵᱟᱧᱪᱟᱣ ᱵᱟᱧᱪᱟᱣ ᱛᱮ ᱩᱱᱠᱩ ᱥᱮᱱᱚᱜ ᱟᱠᱚ, ᱟᱠᱚᱨᱮᱱ ᱵᱷᱤᱰᱤ ᱠᱚ ᱢᱚᱡᱽ ᱢᱚᱡᱽ ᱡᱚᱢᱟᱜ ᱛᱮᱭᱟᱨ ᱥᱟᱯᱲᱟᱣ ᱠᱟᱛᱮ ᱮᱢᱟ ᱠᱚ ᱞᱟᱹᱜᱤᱫ ᱟᱨ ᱢᱚᱡᱽ ᱤᱛᱤᱞᱟᱱ ᱵᱷᱤᱰᱤ ᱠᱚ ᱛᱮᱭᱟᱨ ᱠᱚ ᱞᱟᱹᱜᱤᱫ ᱠᱚ ᱠᱩᱨᱩᱢᱩᱴᱩᱭᱟ᱾ ᱟᱫᱚᱢ ᱠᱚ ᱯᱟᱥᱴᱚᱨ ᱠᱚ ᱥᱟᱹᱨᱤᱜᱮ ᱟᱹᱰᱤ ᱚᱥᱩᱵᱤᱫᱷᱟ, ᱟᱹᱰᱤ ᱢᱩᱥᱠᱤᱞ ᱛᱟᱞᱟᱛᱮ ᱟᱵᱚ ᱞᱮᱠᱟᱱ ᱵᱷᱤᱰᱤ ᱠᱚᱠᱚ ᱪᱮᱫ ᱠᱚ ᱠᱟᱱᱟ ᱥᱮ ᱠᱚ ᱟᱹᱭᱩᱨᱮᱫ ᱠᱚᱣᱟ᱾ ᱡᱮᱱᱮᱵᱟ, ᱮᱱ ᱥᱟᱹᱨᱤ ᱜᱷᱚᱴᱚᱱᱟ ᱠᱟᱱᱟ᱾ ᱟᱨ ᱥᱟᱹᱨᱤ ᱜᱷᱚᱴᱚᱱᱟ ᱢᱤᱫᱴᱮᱱ ᱞᱟᱹᱭ ᱵᱚᱱᱟ᱾ ᱮᱱ ᱠᱤᱪᱷᱩ ᱜᱟᱱ ᱯᱟᱥᱴᱚᱨᱤᱧ ᱵᱟᱲᱟᱭ ᱠᱟᱜ ᱠᱚᱣᱟ, ᱡᱮᱱᱮᱵᱟ ᱢᱤᱫᱴᱮᱱ ᱯᱟᱥᱴᱚᱨᱤᱧ ᱵᱟᱲᱟᱭ ᱠᱮᱫᱮᱭᱟ, ᱧᱩᱛᱩᱢ ᱫᱚ ᱵᱟᱹᱧ ᱞᱟᱹᱭᱟ, ᱢᱮᱱᱠᱷᱟᱱ ᱩᱱᱤᱭᱟᱜ ᱛᱷᱚᱲᱟ ᱜᱟᱱ ᱡᱤᱭᱚᱱᱤᱧ ᱞᱟᱹᱭ ᱛᱟᱵᱚᱱᱟ᱾ ᱮᱱ ᱵᱟᱭᱤᱠ ᱢᱮᱱᱟᱜ ᱛᱟᱭᱟ ᱢᱤᱫᱴᱮᱱ, ᱟᱨ ᱚᱱᱟ ᱵᱟᱭᱤᱠ ᱛᱮᱜᱮ ᱫᱟᱬᱟᱱ ᱠᱟᱱᱟ, ᱢᱮᱱᱠᱷᱟᱱ ᱵᱟᱭᱤᱠ ᱨᱮᱭᱟᱜ ᱠᱟᱜᱚᱡᱽ ᱠᱚ ᱚᱱᱟ ᱠᱞᱤᱭᱟᱨᱞᱤ ᱵᱟᱹᱱᱩᱜᱼᱟ, ᱠᱟᱜᱚᱡᱽ ᱠᱚ ᱯᱷᱮᱞ ᱜᱮᱭᱟ᱾ ᱯᱩᱞᱤᱥ ᱠᱚ ᱥᱟᱵ ᱞᱮᱠᱷᱟᱱ ᱯᱷᱟᱭᱤᱱ ᱡᱟᱹᱨᱩᱲ ᱜᱮᱠᱚ ᱯᱷᱟᱭᱤᱱᱮᱭᱟ, ᱪᱮᱫᱟᱜ ᱡᱮ ᱠᱟᱜᱚᱡᱽ ᱠᱚ ᱯᱩᱨᱟᱹᱯᱩᱨᱤ ᱠᱞᱤᱭᱟᱨ ᱵᱟᱹᱱᱩᱜᱼᱟ᱾ ᱛᱚ ᱟᱹᱰᱤ ᱢᱩᱥᱠᱤᱞ ᱛᱮ ᱫᱟᱬᱟ ᱵᱟᱲᱟᱭ ᱠᱟᱱᱟ᱾ ᱟᱨ ᱥᱚᱢᱚᱭ ᱨᱮ ᱩᱱᱤᱭᱟᱜ ᱜᱩᱦᱟ ᱱᱚᱣᱟ ᱦᱩᱭᱩᱜ ᱠᱟᱱᱟ ᱥᱮ ᱱᱚᱣᱟ ᱟᱸᱡᱚᱢ ᱛᱤᱭᱟᱹᱜ ᱠᱟᱱᱟ ᱥᱮ ᱟᱸᱡᱚᱢ ᱛᱤᱭᱟᱹᱜ ᱠᱟᱹᱫᱟᱹᱧ, ᱪᱟᱞᱟᱜ ᱚᱠᱛᱮ ᱨᱮ ᱥᱚᱢᱚᱭ ᱥᱚᱢᱚᱭ ᱥᱩᱱᱩᱢ ᱦᱚᱸ ᱪᱟᱵᱟ ᱵᱟᱲᱟᱣ ᱠᱟᱱᱟ᱾ ᱢᱤᱫᱴᱮᱱ ᱯᱟᱥᱴᱚᱨ ᱡᱟᱦᱟᱸᱭ ᱡᱩᱫᱤ ᱦᱚᱦᱚᱣᱟᱭ ᱠᱷᱟᱱ ᱡᱮ, "ᱯᱟᱥᱴᱚᱨ ᱦᱤᱡᱩᱜ ᱢᱮ, ᱟᱹᱰᱤ ᱚᱥᱩᱵᱤᱫᱷᱟ ᱟᱞᱮ ᱜᱷᱟᱨᱚᱸᱡᱽ ᱨᱮ", ᱯᱟᱥᱴᱚᱨ ᱫᱚ ᱵᱟᱝ, ᱛᱤᱥ ᱦᱚᱸ ᱵᱟᱭ ᱢᱮᱱᱟ᱾ ᱡᱟᱦᱟᱸ ᱞᱮᱠᱟ ᱜᱮ ᱪᱟᱞᱟᱜ ᱮ ᱠᱩᱨᱩᱢᱩᱴᱩᱭᱟ, ᱟᱭᱟᱜ ᱜᱟᱹᱰᱤ ᱨᱮ ᱥᱩᱱᱩᱢ ᱠᱚᱢ ᱜᱮ ᱛᱟᱦᱮᱱ ᱨᱮᱦᱚᱸ᱾ ᱴᱷᱤᱠ ᱚᱱᱠᱟ ᱜᱮ ᱩᱱᱤ ᱯᱟᱥᱴᱚᱨ ᱢᱤᱫ ᱫᱤᱱᱮ ᱪᱟᱞᱟᱜ ᱠᱟᱱ ᱛᱟᱦᱮᱸ ᱠᱟᱱᱟᱭ, ᱪᱟᱞᱟᱣ ᱢᱟᱭ ᱪᱟᱞᱟᱣᱮᱱ, ᱢᱮᱱᱠᱷᱟᱱ ᱨᱩᱣᱟᱹᱲ ᱦᱤᱡᱩᱜ ᱥᱚᱢᱚᱭ ᱜᱟᱹᱰᱤ ᱨᱮ ᱥᱩᱱᱩᱢ ᱪᱟᱵᱟᱭᱮᱱ ᱛᱟᱭᱟ᱾ ᱟᱹᱰᱤ ᱦᱟᱨᱚᱱ, ᱟᱹᱰᱤ ᱠᱚᱥᱴᱚ᱾ ᱚᱱᱠᱟ ᱜᱮ ᱜᱩᱯᱤ ᱠᱚᱫᱚ ᱟᱹᱰᱤ ᱦᱟᱨᱚᱱ ᱟᱨ ᱠᱚᱥᱴᱚ ᱛᱟᱞᱟᱛᱮ ᱡᱤᱭᱚᱱ ᱠᱚ ᱠᱷᱮᱢᱟᱣᱮᱫ ᱠᱟᱱᱟ᱾ ᱠᱤᱪᱷᱩ ᱜᱟᱱ ᱢᱟᱱᱰᱤᱨ ᱨᱮ, ᱠᱤᱪᱷᱩ ᱜᱟᱱ ᱠᱟᱞᱤᱥᱤᱭᱟ ᱨᱮ ᱵᱤᱥᱣᱟᱹᱥᱤ ᱠᱚ ᱵᱟᱵᱚᱱ ᱵᱩᱡᱷᱟᱹᱣᱟ, ᱵᱤᱥᱣᱟᱹᱥᱤ ᱠᱚ ᱟᱵᱚᱣᱟᱜ ᱜᱷᱚᱢᱚᱸᱰ ᱨᱮᱵᱚᱱ ᱛᱟᱦᱮᱱᱟ, ᱯᱟᱥᱴᱚᱨᱟᱜ ᱠᱟᱛᱷᱟ ᱵᱟᱵᱚᱱ ᱟᱸᱡᱚᱢᱟ, ᱟᱨ ᱩᱱᱤᱭᱟᱜ ᱠᱟᱛᱷᱟ ᱵᱟᱵᱚᱱ ᱞᱩᱛᱩᱨᱟᱜᱼᱟ᱾ ᱱᱚᱣᱟ ᱠᱚᱫᱚ ᱟᱵᱚᱣᱟᱜ ᱢᱤᱫᱴᱮᱱ ᱢᱟᱨᱟᱝ ᱵᱷᱩᱞ ᱠᱟᱱᱟ ᱟᱵᱚ ᱵᱤᱥᱣᱟᱹᱥᱤ ᱠᱚ ᱞᱟᱹᱜᱤᱫ᱾ ᱩᱱᱟᱹᱜ ᱡᱷᱟᱹᱞ ᱡᱷᱟᱹᱞ ᱠᱷᱚᱱ ᱦᱮᱡ ᱠᱟᱛᱮ ᱯᱟᱥᱴᱚᱨ ᱠᱚ ᱢᱚᱡᱽ ᱢᱚᱡᱽ ᱠᱟᱛᱷᱟ ᱠᱚ ᱪᱮᱫ ᱵᱚᱱᱟ, ᱚᱱᱟ ᱠᱚ ᱠᱟᱛᱷᱟ ᱟᱸᱡᱚᱢ ᱵᱟᱹᱜᱤ ᱠᱟᱛᱮ ᱟᱵᱚ ᱜᱤᱨᱡᱟᱹ ᱨᱮ ᱫᱩᱲᱩᱵ ᱠᱟᱛᱮ ᱵᱚᱱ ᱡᱟᱹᱯᱤᱫᱟ᱾ ᱱᱚᱣᱟ ᱫᱚ ᱟᱹᱰᱤ ᱢᱟᱨᱟᱝ ᱵᱷᱩᱞ ᱠᱟᱱ ᱛᱟᱵᱚᱱᱟ᱾ ᱟᱵᱚ ᱨᱚᱵᱤᱵᱟᱨ ᱫᱤᱱ ᱜᱤᱨᱡᱟᱹ ᱨᱮ 2 ᱜᱷᱚᱱᱴᱟ ᱴᱟᱭᱤᱢ ᱮᱢ ᱞᱟᱹᱜᱤᱫ ᱟᱹᱰᱤ ᱦᱟᱨᱚᱱ ᱵᱚᱱ ᱵᱩᱡᱷᱟᱹᱣᱟ ᱥᱮ ᱟᱹᱰᱤ ᱠᱚᱥᱴᱚ ᱵᱚᱱ ᱵᱩᱡᱷᱟᱹᱣᱟ᱾ ᱫᱩᱞᱟᱹᱲᱤᱭᱟᱹ ᱠᱚ, ᱡᱮᱞᱮᱠᱟ ᱜᱩᱯᱤ ᱫᱚ ᱵᱟᱭ ᱠᱷᱚᱡᱽ ᱠᱟᱱᱟ ᱡᱮ ᱟᱡ ᱨᱮᱱ ᱵᱷᱤᱰᱤ ᱠᱚ ᱞᱮᱴᱮᱝ ᱯᱮᱴᱮᱝ ᱠᱚ ᱛᱟᱦᱮᱱ, ᱟᱡ ᱨᱮᱱ ᱵᱷᱤᱰᱤ ᱠᱚ ᱨᱚᱦᱚᱲ ᱠᱷᱟᱠᱲᱟ ᱠᱷᱟᱰᱭᱟ ᱠᱚ ᱛᱟᱦᱮᱱ, ᱚᱱᱟ ᱫᱚ ᱛᱤᱥ ᱦᱚᱸ ᱵᱟᱭ ᱠᱷᱚᱡᱽ ᱠᱟᱱᱟ᱾ ᱚᱱᱠᱟ ᱜᱮ ᱟᱵᱚᱨᱮᱱ ᱯᱟᱥᱴᱚᱨ ᱠᱚᱦᱚᱸ ᱵᱟᱠᱚ ᱠᱷᱚᱡᱽ ᱠᱟᱱᱟ ᱡᱮ ᱟᱵᱚ ᱵᱤᱥᱣᱟᱹᱥᱤ ᱠᱚ, ᱟᱵᱚ ᱛᱤᱱᱟᱹᱜ ᱢᱮᱱᱟᱜ ᱵᱚᱱᱟ ᱠᱟᱞᱤᱥᱤᱭᱟ ᱨᱮᱱ ᱵᱷᱤᱰᱤ ᱠᱚ, ᱟᱵᱚ ᱠᱚ ᱚᱱᱠᱟ ᱞᱮᱴᱮᱝ ᱯᱮᱴᱮᱝ ᱵᱚᱱ ᱛᱟᱦᱮᱱ᱾ ᱩᱱᱠᱩᱣᱟᱜ ᱟᱸᱥ, ᱩᱱᱠᱩᱣᱟᱜ ᱠᱩᱨᱩᱢᱩᱴᱩ ᱛᱟᱠᱚ ᱡᱮᱢᱚᱱ ᱟᱵᱚ ᱠᱚᱦᱚᱸ ᱟᱠᱚ ᱠᱚ ᱞᱮᱠᱟ ᱢᱚᱡᱽ ᱢᱚᱡᱽ ᱤᱛᱤᱞᱟᱱ ᱠᱚᱵᱚᱱ ᱦᱩᱭᱩᱜ, ᱢᱚᱡᱽ ᱢᱚᱡᱽ ᱵᱩᱡᱟᱱ ᱠᱚᱵᱚᱱ ᱦᱩᱭᱩᱜ, ᱵᱩᱫᱟᱱ ᱠᱚᱵᱚᱱ ᱦᱩᱭᱩᱜ, ᱚᱱᱟ ᱠᱩᱨᱩᱢᱩᱴᱩ ᱠᱟᱱ ᱛᱟᱠᱚᱣᱟ᱾ ᱡᱮᱢᱚᱱ ᱤᱥᱥᱚᱨ ᱥᱮᱵᱟ ᱫᱮᱣᱟ ᱨᱮ, ᱤᱥᱥᱚᱨ ᱢᱚᱦᱤᱢᱟ ᱮᱢᱟᱭ ᱨᱮ, ᱤᱥᱥᱚᱨ ᱨᱮᱭᱟᱜ ᱥᱚᱱᱚᱛ ᱡᱤᱣᱟᱜ ᱟᱹᱭᱩᱨ ᱨᱮ ᱡᱮᱢᱚᱱ ᱟᱵᱚ ᱦᱚᱸᱵᱚᱱ ᱠᱟᱹᱢᱤ ᱫᱟᱲᱮᱭᱟᱜ ᱥᱮᱵᱚᱱ ᱞᱟᱦᱟ ᱫᱟᱲᱮᱭᱟᱜ ᱠᱚ ᱠᱷᱚᱡᱟ᱾ ᱢᱮᱱᱠᱷᱟᱱ ᱟᱹᱰᱤ ᱢᱟᱨᱟᱝ ᱯᱨᱚᱵᱞᱮᱢ ᱱᱤᱭᱟᱹ ᱠᱚ ᱚᱠᱛᱮ ᱨᱮ, ᱱᱤᱭᱟᱹ ᱠᱚ ᱥᱚᱢᱚᱭ ᱨᱮ ᱟᱵᱚᱣᱟᱜ ᱠᱟᱞᱤᱥᱤᱭᱟ ᱠᱚᱨᱮ ᱧᱮᱞ ᱧᱟᱢᱚᱜᱚᱜ ᱠᱟᱱᱟ, ᱡᱮᱱᱚ ᱜᱤᱨᱡᱟᱹ ᱨᱮ ᱪᱟᱞᱟᱣ ᱠᱟᱛᱮ ᱟᱵᱚ ᱡᱟᱹᱯᱤᱫᱟᱵᱚᱱ ᱟᱨ ᱟᱭᱢᱟ ᱞᱮᱠᱟᱱᱟᱜ ᱟᱵᱚ ᱱᱮᱜᱮᱴᱤᱵᱷ ᱥᱤᱥᱴᱮᱢ ᱵᱚᱱ ᱦᱩᱫᱤᱥᱟ᱾ ᱢᱮᱱᱠᱷᱟᱱ ᱱᱚᱣᱟ ᱠᱚᱫᱚ ᱟᱵᱚᱣᱟᱜ ᱵᱷᱩᱞ ᱠᱟᱱᱟ᱾ ᱟᱵᱚ 2 ᱜᱷᱚᱱᱴᱟ ᱤᱥᱥᱚᱨ ᱥᱚᱢᱚᱭ ᱮᱢᱟᱭ ᱞᱟᱹᱜᱤᱫ ᱠᱩᱨᱩᱢᱩᱴᱩᱭᱟᱵᱚᱱ ᱟᱨ ᱡᱟᱦᱟᱱᱟᱜ ᱜᱮ ᱥᱟᱸᱫᱮᱥ ᱥᱮ ᱡᱟᱦᱟᱱᱟᱜ ᱜᱮ ᱢᱮᱥᱮᱡᱽ ᱟᱵᱚ ᱟᱵᱚᱨᱮᱱ ᱜᱩᱯᱤ ᱦᱚᱛᱮ ᱛᱮᱵᱚᱱ ᱟᱸᱡᱚᱢᱟ, ᱚᱱᱟ ᱠᱚ ᱟᱵᱚᱣᱟᱜ ᱚᱱᱛᱚᱨ ᱨᱮ ᱫᱚᱦᱚᱭ ᱞᱟᱹᱜᱤᱫ ᱟᱵᱚ ᱠᱩᱨᱩᱢᱩᱴᱩ ᱫᱚ ᱟᱹᱰᱤ ᱫᱟᱭᱚᱠ ᱠᱟᱱ ᱛᱟᱵᱚᱱᱟ᱾ ᱟᱨ ᱚᱱᱟ ᱞᱮᱠᱟ ᱟᱵᱚᱣᱟᱜ ᱡᱤᱭᱚᱱ ᱠᱷᱮᱢᱟᱣ ᱫᱚ ᱟᱹᱰᱤ ᱫᱟᱭᱚᱠ ᱠᱟᱱ ᱛᱟᱵᱚᱱᱟ᱾ ᱡᱮᱢᱚᱱ ᱚᱱᱟ ᱥᱮᱫ ᱛᱮ ᱟᱵᱚ ᱵᱷᱚᱨ ᱵᱚᱱ ᱧᱟᱢ, ᱚᱠᱟᱴᱟᱜ ᱟᱵᱚᱨᱮᱱ ᱜᱩᱯᱤ ᱠᱟᱛᱷᱟᱭ ᱞᱟᱹᱭ ᱵᱚᱱ, ᱚᱱᱟ ᱫᱚ ᱥᱟᱫᱷᱟᱨᱚᱱ ᱠᱟᱛᱷᱟ ᱫᱚ ᱵᱟᱝ ᱠᱟᱱᱟ ᱡᱮ ᱟᱸᱡᱚᱢ ᱠᱤᱫᱟᱹᱧ ᱟᱨ ᱟᱸᱡᱚᱢ ᱠᱟᱛᱮ ᱪᱟᱵᱟ ᱵᱟᱲᱟᱭᱮᱱᱟ ᱢᱮᱱᱛᱮ᱾ ᱚᱱᱟ ᱠᱟᱛᱷᱟ ᱨᱮ ᱟᱵᱚᱣᱟᱜ ᱡᱤᱭᱚᱱ ᱛᱟᱦᱮᱱ ᱠᱟᱱᱟ, ᱚᱱᱟ ᱠᱟᱛᱷᱟ ᱵᱷᱤᱛᱨᱤ ᱨᱮᱜᱮ ᱟᱵᱚᱣᱟᱜ ᱡᱤᱭᱚᱱ ᱪᱩᱠᱩᱜ ᱠᱟᱱᱟ᱾ ᱛᱚ ᱚᱱᱟᱛᱮ ᱚᱱᱟ ᱠᱟᱛᱷᱟ ᱠᱚᱫᱚ ᱟᱹᱰᱤ ᱫᱷᱮᱭᱟᱱ ᱛᱮ ᱟᱸᱡᱚᱢ ᱠᱟᱛᱮ ᱟᱵᱚ ᱟᱵᱚᱣᱟᱜ ᱡᱤᱭᱚᱱ ᱨᱮ ᱟᱯᱱᱟᱨ ᱫᱚᱦᱚᱭ ᱡᱟᱹᱨᱩᱲ ᱠᱟᱱ ᱛᱟᱵᱚᱱᱟ᱾ ᱚᱱᱟᱛᱮ ᱠᱩᱨᱩᱢᱩᱴᱩᱭᱟᱵᱚᱱ ᱟᱵᱚ ᱟᱵᱚᱨᱮᱱ ᱜᱩᱯᱤ ᱠᱚ ᱢᱚᱡᱽ ᱢᱟᱱ ᱥᱚᱱᱢᱟᱱ ᱮᱢᱟ ᱠᱚ ᱞᱟᱹᱜᱤᱫ᱾ ᱮᱱᱛᱮ ᱟᱵᱚ ᱞᱟᱹᱜᱤᱫ ᱟᱹᱰᱤ ᱠᱚ ᱠᱚᱥᱴᱚᱜ ᱠᱟᱱᱟ, ᱟᱹᱰᱤ ᱠᱚ ᱦᱟᱨᱚᱱᱚᱜ ᱠᱟᱱᱟ᱾ ᱱᱤᱛᱚᱜ ᱵᱚᱱ ᱧᱮᱞ ᱞᱮᱠᱷᱟᱱ ᱟᱵᱚᱨᱮᱱ ᱯᱟᱥᱴᱚᱨ ᱠᱚ ᱥᱚᱝᱥᱛᱷᱟ ᱠᱷᱚᱱ, ᱢᱤᱥᱚᱱ ᱠᱷᱚᱱ ᱛᱤᱱᱟᱹᱜ ᱥᱟᱯᱳᱨᱴ ᱠᱚ ᱧᱟᱢ ᱮᱫᱟ, ᱛᱤᱱᱟᱹᱜ ᱯᱚᱭᱥᱟ ᱠᱚ ᱧᱟᱢ ᱮᱫᱟ, ᱵᱟᱠᱚ ᱧᱟᱢ ᱮᱫᱟ᱾ ᱟᱨ ᱛᱤᱱᱟᱹᱜ ᱠᱚ ᱧᱟᱢ ᱮᱫᱟ, ᱚᱱᱟ ᱢᱟ ᱜᱟᱹᱰᱤ ᱠᱚᱨᱮ ᱜᱮ ᱠᱷᱚᱨᱚᱪ ᱪᱟᱵᱟᱜ ᱠᱟᱱ, ᱪᱮᱫ ᱦᱚᱸ ᱵᱟᱝ ᱦᱩᱭᱩᱜ ᱠᱟᱱᱟ᱾ ᱱᱤᱭᱟᱹ ᱠᱚ ᱡᱩᱜᱽ ᱨᱮ 2-3 ᱦᱟᱡᱟᱨ ᱪᱮᱫ ᱦᱚᱸ ᱵᱟᱭ ᱮᱢ ᱮᱫᱟ ᱠᱟᱹᱢᱤ ᱨᱮ᱾ ᱟᱵᱚᱣᱟᱜ ᱜᱷᱟᱨᱚᱸᱡᱽ ᱨᱮ ᱟᱹᱰᱤ ᱠᱷᱚᱨᱚᱪ ᱜᱮᱭᱟ ᱱᱤᱭᱟᱹ ᱠᱚ ᱚᱠᱛᱮ ᱨᱮ᱾ ᱮᱱ ᱨᱮᱦᱚᱸ ᱩᱱᱠᱩ ᱠᱚ ᱠᱟᱹᱢᱤ ᱠᱟᱱᱟ, ᱯᱨᱚᱵᱷᱩ ᱡᱤᱥᱩ ᱢᱟᱹᱥᱤᱭᱟᱜ ᱠᱟᱹᱢᱤ ᱠᱟᱱᱟ ᱢᱮᱱᱛᱮ᱾ ᱟᱵᱚ ᱟᱠᱚᱨᱮᱱ ᱜᱤᱫᱽᱨᱟᱹ ᱢᱮᱱ ᱠᱟᱛᱮ ᱢᱚᱡᱽ ᱠᱚ ᱪᱮᱫ ᱵᱚᱱ ᱠᱟᱱᱟ ᱥᱮ ᱢᱚᱡᱽ ᱠᱚ ᱵᱩᱡᱷᱟᱹᱣ ᱵᱚᱱ ᱠᱟᱱᱟ, ᱢᱮᱱᱠᱷᱟᱱ ᱟᱵᱚᱨᱮ ᱟᱹᱰᱤ ᱢᱟᱨᱟᱝ ᱠᱚᱢᱡᱳᱨ ᱵᱮᱵᱩᱡᱽ ᱢᱮᱱᱟᱜᱼᱟ ᱡᱮ ᱟᱵᱚ ᱵᱟᱵᱚᱱ ᱵᱩᱡᱷᱟᱹᱣᱮᱫ ᱠᱟᱱᱟ᱾ ᱟᱵᱚ ᱵᱩᱡᱷᱟᱹᱣ ᱡᱟᱹᱨᱩᱲ ᱛᱟᱵᱚᱱᱟ, ᱟᱵᱚ ᱠᱩᱨᱩᱢᱩᱴᱩ ᱡᱟᱹᱨᱩᱲ ᱛᱟᱵᱚᱱᱟ ᱡᱮ ᱟᱵᱚ ᱞᱟᱹᱜᱤᱫ ᱯᱟᱥᱴᱚᱨ ᱠᱚ ᱪᱮᱫ ᱠᱚ ᱪᱤᱠᱟᱹᱭᱮᱫ ᱠᱟᱱᱟ ᱢᱮᱱᱛᱮ, ᱟᱵᱚᱨᱮᱱ ᱢᱟᱱᱰᱮᱨ ᱨᱮᱱ ᱯᱟᱥᱴᱚᱨ ᱟᱵᱚ ᱞᱟᱹᱜᱤᱫ ᱪᱮᱫ ᱮ ᱪᱤᱠᱟᱹᱭᱮᱫ ᱠᱟᱱᱟ ᱢᱮᱱᱛᱮ ᱚᱱᱟ ᱵᱩᱡᱷᱟᱹᱣ ᱡᱟᱹᱨᱩᱲ ᱵᱚᱱᱟ᱾ ᱟᱨ ᱪᱮᱫ ᱞᱟᱹᱜᱤᱫ ᱮ ᱠᱩᱨᱩᱢᱩᱴᱩᱭᱮᱫᱟ, ᱚᱱᱟ ᱦᱚᱸ ᱟᱵᱚ ᱵᱩᱡᱷᱟᱹᱣ ᱡᱟᱹᱨᱩᱲ ᱛᱟᱵᱚᱱᱟ᱾ ᱟᱨ ᱟᱵᱚ ᱦᱚᱸ ᱠᱩᱨᱩᱢᱩᱴᱩᱭ ᱡᱟᱹᱨᱩᱲ ᱛᱟᱵᱚᱱᱟ ᱞᱟᱦᱟ ᱥᱮᱫ ᱞᱟᱦᱟᱜ ᱞᱟᱹᱜᱤᱫ, ᱤᱛᱤᱞᱚᱜ ᱞᱟᱹᱜᱤᱫ, ᱢᱚᱡᱽ ᱢᱚᱡᱽ ᱵᱷᱤᱰᱤ ᱠᱚ ᱦᱩᱭᱩᱜ ᱞᱟᱹᱜᱤᱫ ᱟᱵᱚ ᱦᱚᱸ ᱠᱩᱨᱩᱢᱩᱴᱩᱭ ᱡᱟᱹᱨᱩᱲ ᱛᱟᱵᱚᱱᱟ᱾ ᱛᱚ ᱠᱩᱨᱩᱢᱩᱴᱩᱭᱟᱵᱚᱱ᱾ ᱱᱤᱭᱟᱹ ᱡᱩᱜᱽ ᱨᱮ ᱟᱹᱰᱤ ᱵᱟᱹᱲᱤᱡ ᱚᱵᱚᱥᱛᱷᱟ ᱠᱚ ᱧᱮᱞ ᱛᱤᱭᱳᱜᱚᱜ ᱠᱟᱱᱟ᱾ ᱱᱚᱣᱟ ᱵᱟᱹᱲᱤᱡ ᱚᱵᱚᱥᱛᱷᱟ ᱛᱟᱞᱟᱨᱮ ᱟᱵᱚ ᱪᱮᱫ ᱞᱮᱠᱟᱛᱮ ᱤᱥᱥᱚᱨ ᱨᱮ ᱠᱮᱴᱮᱡ ᱥᱮ ᱯᱟᱹᱛᱭᱟᱹᱨ ᱵᱚᱱ ᱦᱩᱭ ᱫᱟᱲᱮᱭᱟᱜᱼᱟ, ᱚᱱᱟ ᱫᱚ ᱟᱵᱚ ᱟᱹᱰᱤ ᱨᱟᱸᱜᱟᱣ ᱠᱩᱨᱩᱢᱩᱴᱩ ᱡᱟᱹᱨᱩᱲ ᱛᱟᱵᱚᱱᱟ᱾ ᱟᱨ ᱟᱥᱤᱧ ᱫᱚᱦᱚᱭᱟ ᱟᱵᱚ ᱥᱟᱱᱟᱢ ᱠᱚᱵᱚᱱ ᱠᱩᱨᱩᱢᱩᱴᱩᱭᱟ, ᱟᱨ ᱥᱟᱶᱛᱮ ᱟᱵᱚ ᱟᱯᱟᱱ ᱟᱹᱯᱤᱱ ᱢᱟᱱᱰᱮᱨ ᱨᱮ ᱟᱯᱟᱱ ᱟᱹᱯᱤᱱ ᱜᱩᱯᱤ ᱠᱚ ᱢᱮᱱᱟᱜ ᱠᱚᱣᱟ, ᱩᱱᱠᱩ ᱜᱩᱯᱤ ᱠᱚ ᱢᱚᱡᱽ ᱢᱟᱱ ᱥᱚᱱᱢᱟᱱ ᱮᱢᱟ ᱠᱚ ᱞᱟᱹᱜᱤᱫ ᱦᱚᱸᱵᱚᱱ ᱠᱩᱨᱩᱢᱩᱴᱩᱭᱟ, ᱩᱱᱠᱩ ᱢᱟᱱᱚᱛ ᱠᱚ ᱞᱟᱹᱜᱤᱫ ᱦᱚᱸᱵᱚᱱ ᱠᱩᱨᱩᱢᱩᱴᱩᱭᱟ᱾ ᱪᱮᱫᱟᱜ ᱡᱮ ᱟᱵᱚ ᱞᱟᱹᱜᱤᱫ ᱟᱹᱰᱤ ᱠᱚ ᱠᱩᱲᱯᱟᱲᱮᱜ ᱠᱟᱱᱟ ᱟᱨ ᱟᱵᱚ ᱞᱟᱹᱜᱤᱫ ᱟᱹᱰᱤ ᱠᱚ ᱠᱷᱟᱴᱟᱜ ᱠᱟᱱᱟ᱾ ᱟᱠᱚᱣᱟᱜ ᱜᱷᱟᱨᱚᱸᱡᱽ ᱨᱮᱭᱟᱜ ᱯᱟᱨᱥᱚᱱᱟᱞ ᱢᱤᱢᱤᱫ ᱠᱟᱹᱢᱤ ᱠᱚ ᱵᱟᱹᱜᱤ ᱠᱟᱛᱮ ᱟᱵᱚ ᱞᱟᱹᱜᱤᱫ ᱠᱚ ᱫᱟᱬᱟ ᱫᱟᱲᱮᱭᱟᱜ ᱠᱟᱱᱟ, ᱟᱵᱚ ᱞᱟᱹᱜᱤᱫ ᱠᱚ ᱜᱟᱜᱚᱪᱚᱜ ᱠᱟᱱᱟ, ᱟᱵᱚ ᱞᱟᱹᱜᱤᱫ ᱠᱚ ᱨᱮᱸᱜᱮᱡᱚᱜ ᱠᱟᱱᱟ, ᱡᱮᱢᱚᱱ ᱟᱵᱚ ᱢᱚᱡᱽ ᱵᱚᱱ ᱦᱩᱭᱩᱜ᱾ ᱢᱮᱱᱠᱷᱟᱱ ᱟᱵᱚ ᱵᱩᱡᱷᱟᱹᱣ ᱡᱟᱹᱨᱩᱲ ᱛᱟᱵᱚᱱᱟ ᱫᱩᱞᱟᱹᱲᱤᱭᱟᱹ ᱠᱚ, ᱟᱵᱚ ᱵᱟᱰᱟᱭ ᱡᱟᱹᱨᱩᱲ ᱛᱟᱵᱚᱱᱟ ᱱᱚᱣᱟ ᱠᱚ ᱠᱟᱛᱷᱟ ᱫᱚ, ᱡᱮᱢᱚᱱ ᱟᱨ ᱱᱚᱣᱟ ᱢᱮᱥᱮᱡᱽ ᱛᱮ ᱟᱵᱚ ᱵᱚᱱ ᱟᱵᱫᱷᱟᱱᱚᱜ ᱟᱨ ᱵᱚᱱ ᱵᱩᱡᱷᱟᱹᱣ ᱫᱟᱲᱮᱭᱟᱜ ᱥᱟᱱᱟᱢ ᱠᱚ, ᱟᱵᱚᱨᱮᱱ ᱜᱩᱯᱤ ᱠᱚ ᱵᱚᱱ ᱢᱟᱱ ᱥᱚᱱᱢᱟᱱ ᱫᱟᱲᱮᱭᱟᱠᱚ, ᱩᱱᱠᱩ ᱠᱚᱣᱟᱜ ᱠᱟᱛᱷᱟ ᱵᱚᱱ ᱟᱸᱡᱚᱢ ᱫᱟᱲᱮᱭᱟᱜ, ᱜᱟᱨᱡᱮ ᱨᱮ ᱫᱩᱲᱩᱵ ᱠᱟᱛᱮ ᱡᱮᱢᱚᱱ ᱡᱟᱹᱯᱤᱫ ᱠᱷᱚᱱ ᱵᱚᱱ ᱵᱟᱧᱪᱟᱜ, ᱫᱩᱫᱽᱲᱩᱢ ᱠᱷᱚᱱ ᱵᱚᱱ ᱵᱟᱧᱪᱟᱜ ᱠᱩᱨᱩᱢᱩᱴᱩᱭᱟᱵᱚᱱ᱾ ᱮᱱᱛᱮ ᱡᱟᱦᱟᱸ ᱠᱟᱛᱷᱟ ᱞᱟᱹᱭᱚᱜᱚᱜ ᱠᱟᱱᱟ ᱜᱟᱨᱡᱮ ᱨᱮ, ᱚᱱᱟ ᱠᱚᱫᱚ ᱟᱵᱚ ᱞᱟᱹᱜᱤᱫ ᱡᱤᱭᱚᱱ ᱠᱟᱱᱟ᱾ ᱱᱚᱣᱟ ᱫᱚᱵᱚᱱ ᱵᱟᱰᱟᱭ ᱫᱚᱦᱚ ᱠᱟᱜᱼᱟ᱾ ᱟᱨ ᱵᱟᱰᱟᱭ ᱡᱟᱹᱨᱩᱲ ᱛᱟᱵᱚᱱᱟ, ᱵᱩᱡᱷᱟᱹᱣ ᱡᱟᱹᱨᱩᱲ ᱛᱟᱵᱚᱱᱟ ᱟᱵᱚ ᱥᱟᱱᱟᱢ ᱠᱚᱜᱮ᱾ ᱟᱨ ᱵᱟᱵᱚᱱ ᱵᱩᱡᱷᱟᱹᱣ ᱞᱮᱠᱷᱟᱱ ᱥᱮ ᱵᱟᱵᱚᱱ ᱪᱮᱫ ᱞᱮᱠᱷᱟᱱ ᱱᱚᱣᱟ ᱠᱚ ᱟᱵᱚᱣᱟᱜ ᱜᱮ ᱞᱚᱠᱥᱟᱱ ᱦᱩᱭᱩᱜᱼᱟ᱾ ᱛᱮᱦᱮᱧ ᱢᱤᱫᱴᱮᱱ ᱢᱟᱱᱰᱮ ᱨᱮᱧ ᱪᱟᱞᱟᱣ ᱞᱮᱱᱟ, ᱥᱤᱠᱤᱢ ᱨᱮᱭᱟᱜ ᱠᱟᱱᱟ, ᱵᱮᱯᱴᱤᱥᱴ ᱪᱟᱨᱪ ᱨᱮ᱾ ᱚᱸᱰᱮ ᱛᱮᱦᱮᱧ ᱪᱮᱭᱟᱨᱯᱟᱨᱥᱚᱱ ᱞᱮᱠᱟᱧ ᱛᱟᱦᱮᱸ ᱠᱟᱱᱟ᱾ ᱚᱸᱰᱮᱧ ᱧᱮᱞ ᱠᱮᱫᱟ ᱯᱩᱞᱯᱤᱴ ᱟᱹᱰᱤ ᱢᱟᱨᱟᱝ ᱡᱟᱭᱜᱟ ᱠᱟᱱᱟ, ᱚᱠᱟ ᱨᱮᱫᱚ ᱦᱟᱯᱲᱟᱢ ᱯᱟᱥᱴᱚᱨ ᱟᱨ ᱢᱤᱢᱤᱫ ᱞᱤᱰᱟᱨ ᱠᱚᱠᱚ ᱛᱟᱦᱮᱱᱟ, ᱫᱩᱲᱩᱵᱚᱜᱼᱟ ᱠᱚ᱾ ᱚᱸᱰᱮ ᱟᱹᱰᱤ ᱢᱟᱨᱟᱝ ᱮᱨᱤᱭᱟ ᱠᱟᱱᱟ, ᱢᱮᱱᱠᱷᱟᱱ ᱚᱱᱟ ᱮᱨᱤᱭᱟ ᱨᱮᱫᱚ ᱯᱷᱮᱱ ᱵᱟᱠᱚ ᱞᱟᱜᱟᱣ ᱠᱟᱫᱟ ᱟᱨ ᱯᱷᱮᱱ ᱞᱟᱜᱟᱣ ᱨᱮᱭᱟᱜ ᱡᱟᱦᱟᱱᱟᱜ ᱚᱱᱠᱟᱱᱟᱜ ᱥᱩᱵᱤᱫᱷᱟ ᱫᱚ ᱵᱟᱠᱚ ᱵᱮᱱᱟᱣ ᱫᱚᱦᱚ ᱞᱮᱫᱟ᱾ ᱢᱮᱱᱠᱷᱟᱱ ᱵᱤᱥᱣᱟᱹᱥᱤ ᱠᱚ ᱡᱟᱦᱟᱸ ᱫᱩᱲᱩᱵ ᱴᱷᱟᱹᱭ ᱢᱮᱱᱟᱜᱼᱟ ᱯᱩᱞᱯᱤᱴ ᱠᱷᱚᱱ ᱞᱟᱛᱟᱨ ᱨᱮ, ᱩᱱᱠᱩ ᱵᱤᱥᱣᱟᱹᱥᱤ ᱞᱟᱹᱜᱤᱫ ᱫᱚ ᱮᱸᱰᱮ ᱮᱸᱰᱮ ᱯᱷᱮᱱ ᱠᱚ ᱫᱚᱦᱚ ᱠᱟᱫᱟ, ᱡᱮᱢᱚᱱ ᱩᱱᱠᱩ ᱵᱤᱥᱣᱟᱹᱥᱤ ᱢᱚᱡᱽ ᱟᱨᱟᱢ ᱛᱮᱠᱚ ᱫᱩᱲᱩᱵ ᱫᱟᱲᱮᱭᱟᱜ, ᱚᱱᱟ ᱦᱩᱫᱤᱥ ᱡᱚᱝ ᱯᱟᱥᱮᱡ᱾ ᱟᱫᱚ ᱛᱮᱦᱮᱧ ᱚᱱᱟ ᱠᱚᱧ ᱟᱹᱨᱤ ᱵᱟᱸᱫᱤ ᱠᱮᱫᱟ ᱟᱨᱤᱧ ᱦᱩᱫᱤᱥᱚᱜ ᱠᱟᱱᱟ ᱡᱮ ᱜᱩᱯᱤᱭᱤᱡ ᱫᱚ ᱛᱤᱱᱟᱹᱜ ᱦᱟᱨᱚᱱ ᱠᱚᱥᱴᱚ ᱛᱮ ᱱᱚᱰᱮ ᱩᱫᱽᱜᱟᱹᱨ ᱫᱟᱜ ᱵᱟᱞ ᱵᱟᱞ ᱡᱚᱨᱚ ᱠᱟᱛᱮ ᱩᱱᱠᱩ ᱥᱟᱸᱫᱮᱥᱮ ᱞᱟᱹᱭ ᱠᱚᱣᱟ, ᱢᱮᱥᱮᱡᱽ ᱮ ᱞᱟᱹᱭ ᱠᱚᱣᱟ, ᱡᱤᱭᱚᱱ ᱨᱮᱭᱟᱜ ᱠᱟᱛᱷᱟᱭ ᱞᱟᱹᱭ ᱠᱚᱣᱟ, ᱢᱮᱱᱠᱷᱟᱱ ᱵᱷᱤᱰᱤ ᱠᱚᱫᱚ ᱟᱯᱟᱱ ᱟᱹᱯᱤᱱ ᱥᱟᱱᱟ ᱨᱮᱠᱚ ᱡᱟᱹᱯᱤᱫ ᱠᱟᱜᱼᱟ᱾ ᱪᱮᱫᱟᱜ ᱪᱮ ᱩᱱᱠᱩ ᱟᱨᱟᱢ ᱠᱚ ᱧᱟᱢ ᱮᱫᱟ, ᱯᱷᱮᱱ ᱞᱟᱛᱟᱨ ᱨᱮ ᱦᱚᱭ ᱠᱚ ᱧᱟᱢ ᱮᱫᱟ, ᱢᱚᱡᱽ ᱟᱨᱟᱢ ᱠᱚ ᱟᱹᱭᱠᱟᱹᱣ ᱮᱫᱟ, ᱡᱟᱹᱯᱤᱫ ᱟᱠᱚ᱾ ᱦᱚᱸ, ᱚᱱᱟᱜᱮ ᱟᱹᱰᱤ ᱢᱟᱨᱟᱝ ᱵᱷᱩᱞ ᱟᱵᱚ ᱠᱚᱣᱟᱜ, ᱟᱵᱚ ᱵᱤᱥᱣᱟᱹᱥᱤ ᱠᱚᱣᱟᱜ᱾ ᱟᱵᱚ ᱜᱚᱴᱟ ᱦᱟᱯᱛᱟ ᱤᱥᱚᱨ ᱫᱚ ᱥᱚᱢᱚᱭᱮ ᱮᱢᱟ ᱵᱚᱱ ᱠᱟᱱᱟ, ᱢᱮᱱᱠᱷᱟᱱ ᱟᱵᱚ ᱦᱟᱯᱛᱟ ᱨᱮ 2 ᱜᱷᱚᱱᱴᱟ ᱤᱥᱚᱨ ᱥᱚᱢᱚᱭ ᱵᱟᱵᱚᱱ ᱮᱢᱟ ᱫᱟᱲᱮᱭᱟᱭ ᱠᱟᱱᱟ᱾ ᱪᱮᱫᱟᱜ? ᱫᱷᱟᱹᱨᱛᱤ ᱨᱮᱭᱟᱜ ᱟᱭᱢᱟ ᱞᱮᱠᱟᱱᱟᱜ ᱚᱥᱩᱵᱤᱫᱷᱟ ᱠᱚ, ᱠᱟᱹᱢᱤ ᱠᱷᱟᱹᱛᱤᱨ, ᱟᱭᱢᱟ ᱞᱮᱠᱟᱱᱟᱜ ᱴᱮᱱᱥᱚᱱ ᱠᱚ ᱠᱷᱟᱹᱛᱤᱨ ᱟᱵᱚᱣᱟᱜ ᱦᱚᱲᱢᱚ ᱞᱟᱸᱜᱟᱜ ᱠᱟᱱ ᱛᱟᱵᱚᱱᱟ᱾ ᱫᱩᱞᱟᱹᱲᱤᱭᱟᱹ ᱠᱚ, ᱫᱷᱟᱹᱨᱛᱤ ᱨᱮᱭᱟᱜ ᱫᱚ ᱛᱟᱦᱮᱱ ᱜᱮᱭᱟ᱾ ᱛᱤᱱ ᱫᱷᱟᱹᱵᱤᱡ ᱟᱵᱚ ᱫᱷᱟᱹᱨᱛᱤ ᱨᱮᱵᱚᱱ ᱛᱟᱦᱮᱱᱟ, ᱩᱱ ᱫᱷᱟᱹᱵᱤᱡ ᱫᱷᱟᱹᱨᱛᱤ ᱨᱮᱭᱟᱜ ᱡᱚᱛᱚᱣᱟᱜ ᱛᱟᱦᱮᱱᱟ᱾ ᱢᱮᱱᱠᱷᱟᱱ ᱫᱷᱟᱹᱨᱛᱤ ᱨᱮ ᱛᱟᱦᱮᱸ ᱠᱟᱛᱮ ᱜᱮ ᱟᱵᱚ ᱚᱱᱟ ᱵᱷᱟᱲ ᱵᱷᱤᱲ ᱠᱷᱚᱱ ᱜᱮ ᱜᱚᱴᱟ ᱛᱚᱱ ᱢᱚᱱ ᱫᱷᱚᱱ ᱚᱠᱟᱴᱟᱜ ᱫᱚᱠᱚ ᱢᱮᱛᱟᱜ ᱠᱟᱱᱟ ᱜᱚᱴᱟ ᱡᱤᱣᱤ ᱛᱮ, ᱜᱚᱴᱟ ᱫᱟᱲᱮ ᱛᱮ, ᱜᱚᱴᱟ ᱢᱚᱱ ᱛᱮ ᱟᱵᱚ ᱤᱥᱥᱚᱨ ᱞᱟᱹᱜᱤᱫ ᱥᱚᱢᱚᱭ ᱩᱰᱩᱠ ᱫᱚ ᱟᱹᱰᱤ ᱫᱟᱭᱮᱠ ᱠᱟᱱ ᱛᱟᱵᱚᱱᱟ᱾ ᱟᱨ ᱜᱚᱴᱟ ᱢᱚᱱ ᱛᱮ ᱥᱚᱢᱚᱭ ᱩᱰᱩᱠ ᱞᱟᱹᱜᱤᱫ ᱟᱨ ᱜᱚᱴᱟ ᱢᱚᱱ ᱛᱮ ᱥᱮᱵᱟ ᱫᱮᱵᱟᱣᱟᱭ ᱞᱟᱹᱜᱤᱫ ᱫᱚ ᱴᱟᱭᱤᱢ ᱩᱰᱩᱠ ᱫᱚ ᱟᱹᱰᱤ ᱞᱟᱹᱠᱛᱤ ᱠᱟᱱ ᱛᱟᱵᱚᱱᱟ᱾ ᱡᱮᱢᱚᱱ ᱜᱚᱴᱟ ᱢᱚᱱ ᱛᱮ ᱟᱵᱚ ᱩᱱᱤ ᱵᱚᱱ ᱥᱮᱵᱟ ᱥᱟᱨᱦᱟᱣ ᱫᱟᱲᱮᱭᱟᱭ, ᱤᱱᱟᱹ 2 ᱜᱷᱚᱱᱴᱟ ᱦᱟᱯᱛᱟ ᱨᱮ ᱢᱤᱫ ᱫᱤᱱ ᱡᱮᱢᱚᱱ ᱜᱚᱴᱟ ᱢᱚᱱ ᱛᱮ ᱡᱤᱥᱩ ᱢᱟᱹᱥᱤ ᱥᱚᱢᱚᱭ ᱵᱚᱱ ᱮᱢᱟ ᱫᱟᱲᱮᱭᱟᱭ᱾ ᱜᱚᱴᱟ ᱦᱟᱯᱛᱟ ᱢᱟ ᱟᱵᱚᱣᱟᱜ ᱵᱚᱱ ᱠᱟᱹᱢᱤᱭᱮᱫ ᱠᱟᱱ, ᱟᱯᱟᱱ ᱟᱹᱯᱤᱱ ᱟᱵᱚᱣᱟᱜ ᱥᱚᱢᱚᱭ ᱵᱚᱱ ᱠᱷᱚᱨᱚᱪᱮᱫ ᱠᱟᱱ, ᱢᱮᱱᱠᱷᱟᱱ ᱚᱱᱟ ᱥᱚᱢᱚᱭ ᱦᱚᱸ ᱟᱵᱚᱣᱟᱜ ᱫᱚ ᱵᱟᱝ ᱠᱟᱱᱟ, ᱤᱥᱥᱚᱨ ᱜᱮᱭ ᱮᱢᱟ ᱵᱚᱱ ᱠᱟᱱᱟ᱾ ᱟᱨ ᱤᱥᱥᱚᱨ ᱥᱟᱨᱦᱟᱣᱮ ᱞᱟᱹᱜᱤᱫ ᱪᱮᱫ ᱟᱵᱚ 2 ᱜᱷᱚᱱᱴᱟ ᱥᱚᱢᱚᱭ ᱵᱟᱵᱚᱱ ᱮᱢᱟ ᱫᱟᱲᱮᱭᱟᱜᱼᱟ? ᱢᱮᱱᱠᱷᱟᱱ ᱱᱤᱛ ᱫᱷᱟᱹᱵᱤᱡ ᱟᱵᱚ ᱫᱚ ᱯᱩᱨᱟᱹ ᱢᱚᱱ ᱛᱮ 2 ᱜᱷᱚᱱᱴᱟ ᱥᱚᱢᱚᱭ ᱵᱟᱵᱚᱱ ᱮᱢᱟ ᱫᱟᱲᱮ ᱠᱟᱣᱫᱟ᱾ ᱜᱤᱨᱡᱟᱹ ᱨᱮ ᱦᱮᱡ ᱠᱟᱛᱮ ᱵᱚᱱ ᱡᱟᱹᱯᱤᱫ ᱦᱤᱲᱤᱧᱮᱫ ᱠᱟᱱᱟ ᱵᱚᱱ, ᱯᱟᱥᱴᱚᱨ ᱪᱮᱫ ᱮ ᱞᱟᱹᱭᱫᱟ, ᱪᱮᱫ ᱵᱟᱭ ᱞᱟᱹᱭᱫᱟ, ᱪᱮᱫ ᱦᱚᱸ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱟᱨ ᱩᱱᱤ ᱞᱟᱹᱭ ᱢᱩᱪᱟᱹᱫ ᱥᱟᱶ ᱥᱟᱶᱛᱮ ᱚᱱᱟ ᱠᱚ ᱡᱚᱛᱚ ᱵᱚᱱ ᱦᱤᱲᱤᱧᱮᱫ ᱠᱟᱱᱟ᱾ ᱟᱨ ᱫᱟᱨᱟᱭ ᱦᱟᱯᱛᱟ ᱛᱤᱭᱳᱜᱚᱜ ᱛᱮᱢᱟ ᱟᱨ ᱞᱟᱹᱭ ᱵᱟᱲᱟᱭ ᱜᱮ ᱵᱟᱹᱱᱩᱜ, ᱫᱤᱢᱟᱜᱽ ᱠᱷᱚᱡ ᱜᱮ ᱚᱱᱟ ᱢᱟ ᱚᱪᱚᱜ ᱩᱛᱟᱹᱨᱚᱜ ᱠᱟᱱ᱾ ᱫᱩᱞᱟᱹᱲᱤᱭᱟᱹ ᱠᱚ, ᱟᱵᱚ ᱤᱥᱥᱚᱨᱟᱜ ᱠᱟᱛᱷᱟ ᱡᱟᱦᱟᱸ ᱵᱚᱱ ᱟᱸᱡᱚᱢ ᱮᱫᱟ, ᱚᱱᱟ ᱫᱚ ᱫᱤᱥᱟᱹᱭ ᱞᱟᱹᱠᱛᱤ ᱠᱟᱱ ᱛᱟᱵᱚᱱᱟ, ᱵᱟᱰᱟᱭ ᱞᱟᱹᱠᱛᱤ ᱠᱟᱱ ᱛᱟᱵᱚᱱᱟ, ᱡᱮᱢᱚᱱ ᱚᱱᱟ ᱠᱟᱛᱷᱟ ᱟᱵᱚᱣᱟᱜ ᱡᱤᱭᱚᱱ ᱨᱮ ᱡᱤᱣᱮᱫ ᱛᱟᱦᱮᱱ ᱡᱟᱣᱜᱮ, ᱟᱨ ᱟᱵᱚᱣᱟᱜ ᱡᱤᱭᱚᱱ ᱨᱮ ᱤᱱᱟᱹ ᱠᱚ ᱠᱟᱛᱷᱟ ᱜᱮ ᱠᱟᱹᱢᱤᱭᱟ, ᱟᱨ ᱤᱱᱟᱹ ᱠᱚ ᱠᱟᱛᱷᱟ ᱛᱮᱜᱮ ᱟᱵᱚᱣᱟᱜ ᱡᱤᱭᱚᱱ ᱢᱟᱨᱥᱟᱞᱚᱜ ᱛᱟᱵᱚᱱᱟ, ᱡᱩᱫᱤ ᱵᱚᱱ ᱟᱯᱱᱟᱨ ᱞᱮᱠᱷᱟᱱ ᱫᱚ᱾ ᱚᱱᱟᱛᱮ ᱛᱮᱦᱮᱧ ᱵᱟᱹᱲᱛᱤ ᱵᱟᱹᱧ ᱞᱟᱹᱭᱫᱟ, ᱯᱟᱥᱮᱡ ᱡᱚᱛᱚ ᱦᱚᱲ ᱱᱚᱣᱟ ᱢᱮᱥᱮᱡᱽ ᱛᱮᱵᱚᱱ ᱵᱩᱡᱷᱟᱹᱣ ᱠᱟᱫᱟ᱾ ᱟᱨ ᱛᱮᱦᱮᱧ ᱛᱤᱱᱟᱹᱜ ᱦᱚᱲ ᱯᱮ ᱟᱸᱡᱚᱢᱮᱫ ᱠᱟᱱᱟ ᱱᱚᱣᱟ ᱢᱮᱥᱮᱡᱽ, ᱠᱚᱢᱮᱱᱴ ᱛᱟᱵᱚᱱ ᱯᱮ᱾ ᱟᱨ ᱟᱥᱤᱧ ᱫᱚᱦᱚᱭᱮᱫᱟ ᱟᱯᱮ ᱱᱚᱣᱟ ᱢᱮᱥᱮᱡᱽ ᱯᱮ ᱠᱩᱥᱤᱭᱟᱜᱼᱟ᱾ ᱟᱨ ᱱᱚᱣᱟ ᱢᱮᱥᱮᱡᱽ ᱪᱮᱫ ᱞᱮᱠᱟᱛᱮ ᱤᱥᱥᱚᱨ ᱟᱯᱮ ᱥᱟᱱᱟᱢ ᱠᱚᱭ ᱵᱷᱚᱨ ᱯᱮᱭᱟ ᱟᱨ ᱤᱧ ᱦᱚᱸᱭ ᱵᱷᱚᱨᱟᱹᱧᱟᱹ᱾ ᱟᱨ ᱞᱟᱹᱭ ᱛᱟᱵᱚᱱ ᱯᱮ ᱫᱩᱞᱟᱹᱲᱤᱭᱟᱹ ᱠᱚ, ᱱᱚᱣᱟ ᱠᱟᱛᱷᱟ ᱥᱮ ᱱᱚᱣᱟ ᱵᱷᱤᱰᱤᱭᱳ ᱚᱠᱟ ᱠᱚ ᱴᱷᱮᱱ ᱠᱷᱚᱱ ᱯᱮ ᱧᱮᱞ ᱮᱫᱟ, ᱚᱱᱟ ᱠᱚ ᱵᱟᱲᱟᱭ ᱦᱚᱪᱚᱧ ᱛᱟᱵᱚᱱ ᱯᱮ᱾ ᱚᱠᱟ ᱠᱚ ᱴᱷᱮᱱ ᱠᱷᱚᱱ ᱯᱮ ᱟᱸᱡᱚᱢ ᱮᱫᱟ, ᱚᱱᱟ ᱠᱚᱦᱚᱸ ᱵᱟᱲᱟᱭ ᱦᱚᱪᱚᱧ ᱛᱟᱵᱚᱱ ᱯᱮ ᱠᱚᱢᱮᱱᱴ ᱵᱚᱠᱥ ᱨᱮ ᱠᱚᱢᱮᱱᱴ ᱠᱟᱛᱮ, ᱡᱮᱢᱚᱱ ᱤᱧ ᱦᱚᱸᱧ ᱵᱟᱲᱟᱭ ᱫᱟᱲᱮᱭᱟᱜᱼᱟ ᱡᱮ ᱟᱯᱮ ᱚᱠᱟ ᱠᱚ ᱡᱟᱭᱜᱟ ᱠᱚ ᱠᱷᱚᱱ ᱱᱚᱣᱟ ᱤᱧᱟᱹᱜ ᱢᱮᱥᱮᱡᱽ ᱚᱠᱟ ᱫᱚ ᱤᱧ ᱞᱟᱹᱭᱮᱫ ᱠᱟᱱ ᱤᱥᱚᱨᱟᱜ ᱫᱟᱭᱟ ᱟᱨ ᱫᱩᱞᱟᱹᱲ ᱟᱨ ᱤᱥᱚᱨᱟᱜ ᱥᱚᱦᱚᱫ ᱛᱮ ᱵᱟᱲᱟᱭ ᱦᱚᱪᱚᱧᱟ ᱯᱮ, ᱟᱥᱤᱧ ᱫᱚᱦᱚᱭᱮᱫᱟ᱾ ᱛᱮᱦᱮᱧ ᱱᱚᱣᱟ ᱢᱮᱥᱮᱡᱽ ᱱᱚᱰᱮ ᱜᱤᱧ ᱢᱩᱪᱟᱹᱫ ᱠᱟᱜ ᱠᱟᱱᱟ᱾ ᱫᱚᱦᱲᱟ ᱛᱮ ᱢᱟ ᱥᱟᱱᱟᱢ ᱠᱚ ᱡᱤᱥᱩ ᱢᱟᱨᱟᱝ ᱡᱚᱦᱟᱨ᱾